ᱡᱟᱦᱟᱸᱭ ᱠᱚ ᱠᱚᱲᱟ ᱨᱮᱱ ᱜᱟᱨᱞᱯᱷᱨᱮᱱᱰ ᱦᱮᱱᱟᱜ ᱠᱚ ᱛᱟᱯᱮᱭᱟ ᱭᱟ ᱯᱷᱤᱨ ᱡᱟᱦᱟᱸᱭ ᱠᱚ ᱠᱩᱲᱤ ᱨᱮᱱ ᱵᱚᱭᱯᱷᱨᱮᱱᱰ ᱦᱮᱱᱟᱜ ᱠᱚ ᱛᱟᱯᱮᱭᱟ, ᱛᱚ ᱯᱞᱤᱡ ᱚᱱᱠᱟᱱ ᱠᱚᱲᱟ ᱠᱩᱲᱤ ᱠᱷᱚᱱ ᱨᱤᱠᱩᱭᱮᱥᱴ ᱛᱟᱦᱮᱱ ᱠᱟᱱᱟ, ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞᱟ, ᱪᱮᱫᱟᱜ ᱥᱮ ᱵᱟᱝᱠᱷᱟᱡ ᱟᱹᱰᱤ ᱡᱟᱹᱥᱛᱤ ᱯᱮ ᱨᱟᱜ ᱦᱚᱢᱚᱨᱟ ᱱᱚᱜᱼᱚ ᱱᱤᱭᱟᱹ ᱵᱷᱤᱰᱤᱭᱳ ᱞᱮᱠᱟᱜᱮ᱾ ᱢᱟᱰᱣᱟ ᱞᱟᱛᱟᱨ ᱛᱤᱸᱜᱩ ᱠᱟᱛᱮ ᱜᱟᱛᱮᱧ ᱛᱤᱧᱮ ᱨᱟᱨᱟᱜ ᱠᱟᱱ, ᱪᱟᱸᱫᱚ ᱫᱩᱞᱟᱹᱲ ᱛᱤᱧᱮᱢ ᱨᱟᱨᱟᱜ ᱠᱟᱱᱟ᱾ ᱜᱟᱛᱮ ᱠᱚ, ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱮᱫᱟ, ᱟᱜᱟᱨ ᱡᱟᱦᱟᱸᱭ ᱠᱚ ᱟᱯᱮ ᱨᱮᱱ ᱯᱨᱮᱢᱤᱠᱟ ᱦᱮᱱᱟᱜ ᱠᱚ ᱛᱟᱯᱮᱭᱟ ᱭᱟ ᱯᱷᱤᱨ ᱫᱩᱞᱟᱹᱲᱤᱭᱟᱹ ᱠᱚ ᱦᱮᱱᱟᱜ ᱠᱚ ᱛᱟᱯᱮᱭᱟ, ᱟᱜᱟᱨ ᱟᱯᱮ ᱨᱮᱱ ᱟᱯᱮ ᱥᱟᱶ ᱵᱟᱠᱚ ᱵᱟᱯᱞᱟ ᱞᱮᱱᱟ ᱭᱟ ᱯᱷᱤᱨ ᱵᱟᱠᱚ ᱵᱟᱯᱞᱟ ᱦᱚᱪᱚᱣᱟᱜ ᱠᱚᱣᱟ ᱟᱠᱚᱨᱮᱱ ᱯᱚᱨᱤᱵᱟᱨ, ᱛᱚ ᱩᱱ ᱜᱷᱟᱹᱲᱤᱡ ᱟᱯᱮ ᱥᱟᱢᱟᱝ ᱨᱮ ᱩᱱᱠᱩ ᱠᱚ ᱵᱟᱯᱞᱟ ᱤᱫᱤᱭᱮᱫ ᱠᱚᱣᱟ ᱭᱟ ᱯᱷᱤᱨ ᱟᱯᱮ ᱨᱮᱱ ᱫᱩᱞᱟᱹᱲᱤᱭᱟᱹ ᱵᱟᱯᱞᱟᱜ ᱠᱟᱱᱟ, ᱛᱚ ᱩᱱ ᱜᱷᱟᱹᱲᱤᱡ ᱟᱯᱮᱭᱟᱜ ᱢᱚᱱᱮ ᱨᱮ ᱪᱮᱫ ᱯᱷᱤᱞᱤᱝ ᱦᱤᱡᱩᱜᱼᱟ, ᱪᱮᱫ ᱞᱮᱠᱟ ᱫᱤᱞ ᱟᱹᱭᱠᱟᱹᱜ ᱛᱟᱯᱮᱭᱟ, ᱪᱮᱫ ᱞᱮᱠᱟ ᱫᱷᱟᱲᱠᱟᱱ ᱟᱹᱭᱠᱟᱹᱜ ᱛᱟᱯᱮᱭᱟ ᱟᱨ ᱪᱮᱫ ᱞᱮᱠᱟ ᱟᱯᱮ ᱯᱮ ᱟᱹᱭᱠᱟᱹᱣᱟ, ᱯᱷᱤᱞᱤᱝ ᱪᱮᱫ ᱞᱮᱠᱟ ᱯᱮ ᱟᱹᱭᱠᱟᱹᱣᱟ, ᱵᱩᱡᱷᱟᱹᱣ ᱯᱮ᱾ ᱜᱟᱛᱮ ᱠᱚ, ᱩᱱ ᱜᱷᱟᱹᱲᱤᱡ ᱟᱹᱰᱤ ᱛᱮ ᱟᱹᱰᱤ ᱡᱚᱞᱚᱱ ᱟᱹᱭᱠᱟᱹᱜᱼᱟ, ᱟᱹᱰᱤ ᱛᱮ ᱟᱹᱰᱤ ᱦᱟᱥᱚᱣᱟ ᱫᱤᱞ ᱨᱮ, ᱫᱷᱟᱲᱠᱟᱱ ᱨᱮ, ᱡᱟᱦᱟᱸ ᱫᱚ ᱨᱟᱜ ᱵᱟᱲᱟᱭ ᱞᱮᱠᱟ ᱟᱹᱭᱠᱟᱹᱜᱼᱟ ᱠᱤ ᱤᱧ ᱫᱚ ᱱᱩᱭ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱞᱮᱠᱤᱱ ᱡᱤᱭᱚᱱ ᱠᱩᱪ ᱚᱱᱠᱟ ᱦᱩᱭᱩᱜ ᱠᱟᱱᱟ ᱠᱤ ᱡᱟᱦᱟᱸ ᱥᱟᱶ ᱵᱚᱱ ᱯᱨᱮᱢ ᱮᱫᱟ ᱩᱱᱤ ᱥᱟᱶ ᱜᱮ ᱵᱟᱵᱚᱱ ᱵᱟᱯᱞᱟ ᱫᱟᱲᱮᱭᱟᱜ ᱠᱟᱱᱟ᱾ ᱤᱧ ᱢᱟᱧ ᱛᱤᱸᱜᱩ ᱟᱠᱟᱱ ᱵᱟᱲᱜᱮ ᱫᱩᱣᱟᱹᱨ᱾